ᱥᱟᱱᱟᱢ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮ ᱢᱤᱫ ᱵᱟᱨ ᱠᱟᱛᱷᱟ ᱵᱚᱱ ᱜᱟᱞᱢᱟᱨᱟᱜᱼᱟ᱾ ᱠᱟᱛᱷᱟ ᱫᱚ ᱦᱮᱠᱟᱨᱥ ᱠᱚ ᱵᱟᱵᱚᱛ ᱨᱮᱵᱚᱱ ᱜᱟᱞᱢᱟᱨᱟᱜᱼᱟ᱾ ᱛᱚ ᱥᱟᱱᱟᱢ ᱠᱷᱚᱱ ᱢᱟᱲᱟᱝ ᱨᱮ ᱢᱤᱫᱴᱟᱝ ᱠᱟᱛᱷᱟ ᱵᱚᱱ ᱫᱚᱦᱚᱭᱟ ᱡᱮ ᱦᱮᱠᱟᱨᱥ ᱫᱚ ᱚᱠᱚᱭ ᱠᱟᱱᱟ ᱠᱚ? ᱦᱮᱠᱟᱨᱥ ᱫᱚ ᱢᱤᱫᱴᱟᱝ ᱠᱚᱢᱯᱤᱭᱩᱴᱟᱨ ᱯᱨᱳᱜᱨᱟᱢ ᱮᱠᱥᱯᱟᱨᱴ ᱠᱟᱱᱟ ᱠᱚ᱾ ᱩᱱᱠᱩ ᱫᱚ ᱡᱟᱦᱟᱸᱭᱟᱜ ᱯᱟᱥᱣᱟᱨᱰ ᱥᱮ ᱡᱟᱦᱟᱸᱭᱟᱜ ᱰᱮᱴᱟ ᱦᱮᱠ ᱨᱮᱭᱟᱜ ᱠᱚ ᱠᱩᱨᱩᱢᱩᱴᱩᱭᱮᱫᱟ ᱟᱨ ᱠᱚ ᱦᱮᱠ ᱮᱫᱟ᱾ ᱟᱫᱚ ᱩᱱᱠᱩ ᱪᱮᱫᱟᱜ ᱠᱚ ᱦᱮᱠ ᱮᱫᱟ, ᱱᱚᱣᱟ ᱵᱚᱱ ᱵᱟᱲᱟᱭᱟ ᱡᱮ ᱱᱩᱠᱩ ᱫᱚ ᱚᱱᱟ ᱠᱷᱚᱱ ᱡᱟᱦᱟᱱᱟᱜ ᱟᱠᱚᱣᱟᱜ ᱤᱱᱠᱟᱢ ᱦᱩᱭᱩᱜᱼᱟ, ᱚᱱᱟ ᱧᱮᱞ ᱠᱟᱛᱮ ᱜᱮ ᱟᱢᱟᱜ ᱪᱮᱱᱮᱞ ᱥᱮ ᱟᱢᱟᱜ ᱰᱮᱴᱟ ᱦᱮᱠ ᱛᱟᱢᱟ᱾ ᱡᱩᱫᱤ ᱟᱢᱟᱜ ᱪᱮᱱᱮᱞ ᱠᱷᱚᱱ ᱯᱚᱭᱥᱟ ᱵᱟᱝ ᱧᱟᱢᱚᱜᱼᱟ ᱥᱮ ᱤᱱᱠᱟᱢ ᱵᱟᱝ ᱦᱩᱭᱩᱜᱼᱟ ᱥᱮ ᱟᱢᱟᱜ ᱰᱮᱴᱟ ᱠᱷᱚᱱ ᱡᱟᱦᱟᱱᱟᱜ ᱩᱱᱤ ᱵᱟᱭ ᱧᱟᱢᱟ, ᱛᱚ ᱚᱱᱠᱟ ᱨᱮᱫᱚ ᱪᱮᱱᱮᱞ ᱵᱟᱭ ᱦᱮᱠ ᱛᱟᱢᱟ᱾ ᱛᱚ ᱰᱷᱮᱨ ᱠᱟᱭ ᱵᱚᱱ ᱧᱮᱞ ᱮᱫᱟ ᱡᱮ ᱪᱮᱱᱮᱞ ᱟᱭᱢᱟ ᱦᱚᱲᱟᱜ ᱦᱮᱠᱚᱜ ᱠᱟᱱᱟ, ᱤᱭᱩᱴᱤᱭᱩᱵᱽ ᱠᱷᱚᱱ ᱦᱮᱠ ᱠᱟᱛᱮ ᱪᱟᱞᱟᱜ ᱠᱟᱱᱟ᱾ ᱟᱹᱰᱤ ᱤᱭᱩᱴᱤᱭᱩᱵᱽ ᱤᱱᱰᱤᱭᱟ ᱨᱮ ᱟᱹᱰᱤ ᱢᱮᱞ ᱠᱟᱛᱮ ᱥᱮ ᱟᱹᱰᱤ ᱱᱮᱦᱚᱨ ᱡᱚᱦᱟᱨ ᱠᱟᱛᱮ ᱜᱮ ᱪᱮᱱᱮᱞ ᱣᱟᱯᱟᱥ ᱧᱟᱢ ᱨᱩᱣᱟᱹᱲᱚᱜ ᱠᱟᱱᱟ᱾ ᱛᱚ ᱱᱚᱣᱟ ᱠᱷᱚᱱ ᱵᱟᱧᱪᱟᱜ ᱨᱮᱭᱟᱜ ᱦᱚᱸ ᱢᱤᱫ ᱵᱟᱨᱭᱟ ᱩᱯᱟᱹᱭ ᱢᱮᱱᱟᱜᱼᱟ᱾ ᱵᱚᱱ ᱧᱮᱞᱟ ᱡᱮ ᱱᱚᱣᱟ ᱠᱷᱚᱱ ᱪᱮᱫ ᱞᱮᱠᱟ ᱵᱚᱱ ᱵᱟᱧᱪᱟᱣ ᱫᱟᱲᱮᱭᱟᱜᱼᱟ᱾ ᱯᱟᱹᱦᱤᱞ ᱠᱟᱛᱷᱟ ᱫᱚ, ᱡᱩᱫᱤ ᱡᱟᱦᱟᱸᱭ ᱪᱮᱱᱮᱞ ᱵᱚᱱ ᱠᱷᱩᱞᱟᱹᱣ ᱟᱠᱟᱫ ᱠᱷᱟᱡ ᱤᱭᱩᱴᱤᱭᱩᱵᱽ ᱨᱮ, ᱥᱮ ᱡᱟᱦᱟᱱᱟᱜ ᱰᱚᱠᱩᱢᱮᱱᱴᱥ ᱵᱚᱱ ᱟᱯᱞᱳᱰ ᱟᱠᱟᱫ ᱠᱷᱟᱡ ᱟᱯᱱᱟᱨᱟᱜ ᱜᱩᱜᱚᱞ ᱨᱮ, ᱛᱚ ᱢᱟᱲᱟᱝ ᱨᱮ ᱱᱚᱣᱟ ᱵᱚᱱ ᱧᱮᱞᱟ ᱡᱮ ᱟᱵᱚᱣᱟᱜ ᱪᱮᱱᱮᱞ ᱥᱮ ᱟᱵᱚᱣᱟᱜ ᱰᱚᱠᱩᱢᱮᱱᱴᱥ ᱥᱮᱵᱷ ᱢᱮᱱᱟᱜᱼᱟ ᱥᱮ ᱵᱟᱹᱱᱩᱜᱼᱟ᱾ ᱫᱚᱥᱟᱨ ᱠᱟᱛᱷᱟ ᱫᱚ, ᱚᱱᱟ ᱠᱚ ᱵᱟᱧᱪᱟᱜ ᱨᱮᱭᱟᱜ, ᱚᱱᱠᱟᱱᱟᱜ ᱜᱷᱚᱴᱚᱱᱟ ᱠᱚ ᱵᱟᱧᱪᱟᱜ ᱨᱮᱭᱟᱜ ᱢᱤᱫᱴᱟᱝ ᱛᱟᱹᱨᱤᱠᱟ ᱢᱮᱱᱟᱜᱼᱟ ᱡᱮ ᱡᱟᱦᱟᱸᱭᱟᱜ ᱢᱳᱵᱟᱭᱤᱞ ᱨᱮ ᱢᱮᱥᱮᱡᱽ ᱵᱚᱞᱚᱭᱮᱱᱟ ᱥᱮ ᱚᱠᱟᱴᱟᱜ ᱪᱮᱱᱮᱞ ᱵᱚᱱ ᱠᱷᱩᱞᱟᱹᱣ ᱟᱠᱟᱫᱟ, ᱚᱠᱟᱴᱟᱜ ᱤᱢᱮᱞ ᱟᱭᱰᱤ ᱛᱮ, ᱚᱱᱟ ᱤᱢᱮᱞ ᱟᱭᱰᱤ ᱨᱮ ᱡᱟᱦᱟᱱᱟᱜ ᱢᱮᱞ ᱵᱚᱞᱚᱭᱮᱱᱟ ᱟᱨ ᱚᱱᱟ ᱨᱮ ᱥᱯᱚᱱᱥᱚᱨ ᱞᱮᱠᱟᱱᱟᱜ ᱠᱟᱛᱷᱟ ᱨᱚᱲᱚᱜᱚᱜ ᱠᱟᱱᱟ ᱥᱮ ᱚᱱᱠᱟᱱᱟᱜ ᱠᱟᱛᱷᱟ ᱠᱚ ᱨᱚᱲ ᱦᱚᱪᱚᱭᱮᱫᱟ ᱡᱮ ᱱᱚᱣᱟ ᱨᱮ ᱞᱚᱜᱤᱱ ᱠᱟᱛᱮ ᱤᱧ ᱥᱟᱶ ᱜᱟᱞᱢᱟᱨᱟᱣ ᱫᱟᱲᱮᱭᱟᱜᱼᱟ ᱥᱮ ᱤᱧ ᱥᱟᱶ ᱠᱚᱱᱴᱟᱠᱴ ᱫᱟᱲᱮᱭᱟᱜᱼᱟ᱾ ᱛᱚ ᱚᱱᱠᱟᱱᱟᱜ ᱤᱢᱮᱞ ᱟᱭᱰᱤ ᱠᱷᱚᱱ ᱦᱚᱸ, ᱚᱱᱠᱟᱱᱟᱜ ᱢᱮᱥᱮᱡᱽ ᱠᱷᱚᱱ ᱦᱚᱸ ᱵᱟᱧᱪᱟᱣ ᱨᱮᱵᱚᱱ ᱛᱟᱦᱮᱱᱟ᱾ ᱟᱭᱢᱟ ᱦᱚᱲ ᱫᱚ ᱪᱮᱫ ᱵᱚᱱ ᱪᱤᱠᱟᱹᱭᱮᱫᱟ, ᱢᱮᱞ ᱟᱵᱚᱱ ᱠᱟᱱᱟ ᱠᱚ, ᱵᱤᱥᱮᱥ ᱠᱟᱨ ᱚᱠᱟ ᱞᱟᱹᱴᱩ ᱪᱮᱱᱮᱞ ᱠᱟᱱᱟ, ᱩᱱᱠᱩ ᱫᱚ ᱥᱯᱚᱱᱥᱚᱨ ᱠᱚ ᱧᱟᱢᱮᱫ ᱛᱟᱵᱚᱱᱟ᱾ ᱡᱟᱦᱟᱸᱭ ᱵᱟᱯᱮ ᱵᱟᱲᱟᱭ ᱠᱷᱟᱡ, ᱤᱭᱩᱴᱤᱭᱩᱵᱽ ᱨᱮᱫᱚ ᱮᱰᱥᱮᱱᱥ ᱛᱮ ᱛᱤᱱᱟᱹᱜ ᱯᱚᱭᱥᱟ ᱠᱟᱢᱟᱜ ᱠᱟᱱᱟ, ᱚᱱᱟ ᱠᱷᱚᱱ ᱰᱷᱮᱨ ᱯᱚᱭᱥᱟ ᱫᱚ, ᱮᱰᱥᱮᱱᱥ ᱠᱷᱚᱱ ᱰᱷᱮᱨ ᱯᱚᱭᱥᱟ ᱫᱚ ᱥᱯᱚᱱᱥᱚᱨ ᱛᱮᱠᱚ ᱠᱟᱢᱟᱣᱮᱫ ᱛᱟᱵᱚᱱᱟ ᱟᱵᱚᱨᱮᱱ ᱞᱟᱹᱴᱩ ᱞᱟᱹᱴᱩ ᱤᱭᱩᱴᱤᱭᱩᱵᱟᱨ ᱠᱚ᱾ ᱛᱚ ᱪᱮᱫ ᱦᱩᱭᱩᱜ ᱠᱟᱱᱟ ᱡᱮ ᱩᱱᱠᱩ ᱴᱷᱮᱱ ᱢᱤᱫᱴᱟᱝ ᱢᱮᱞ ᱪᱟᱞᱟᱜ ᱠᱟᱱᱟ, ᱚᱱᱟ ᱢᱮᱞ ᱨᱮ ᱚᱞ ᱟᱠᱟᱱ ᱛᱟᱦᱮᱱ ᱠᱟᱱᱟ ᱡᱮ ᱱᱚᱣᱟ ᱨᱮ ᱠᱞᱤᱠ ᱢᱮ ᱥᱮ ᱱᱚᱣᱟ ᱦᱚᱛᱮᱛᱮ ᱤᱧ ᱥᱟᱶ ᱜᱟᱞᱢᱟᱨᱟᱣ ᱫᱟᱲᱮᱭᱟᱜᱼᱟ, ᱱᱚᱣᱟ ᱞᱤᱝᱠ ᱦᱚᱛᱮᱛᱮ, ᱟᱨ ᱟᱢ ᱫᱚ ᱱᱤᱱᱟᱹᱜ ᱦᱟᱡᱟᱨ ᱨᱮᱭᱟᱜ ᱥᱯᱚᱱᱥᱚᱨ ᱥᱮ ᱱᱤᱱᱟᱹᱜ ᱞᱟᱠᱷ ᱨᱮᱭᱟᱜ ᱥᱯᱚᱱᱥᱚᱨ ᱤᱧ ᱮᱢᱟᱢᱟ, ᱚᱱᱠᱟ ᱠᱟᱛᱮ ᱦᱤᱡᱩᱜ ᱠᱟᱱᱟ ᱢᱮᱥᱮᱡᱽ᱾ ᱤᱱᱟᱹ ᱠᱟᱛᱮ ᱚᱱᱟ ᱫᱚ ᱵᱮᱜᱚᱨ ᱧᱮᱞ ᱛᱮᱜᱮ ᱥᱮ ᱚᱱᱟ ᱵᱮᱜᱚᱨ ᱡᱟᱫᱟ ᱫᱷᱮᱭᱟᱱ ᱮᱢ ᱠᱟᱛᱮ ᱜᱮ ᱟᱭᱢᱟ ᱤᱭᱩᱴᱤᱭᱩᱵᱟᱨ ᱠᱚᱫᱚ ᱪᱮᱫ ᱵᱚᱱ ᱪᱤᱠᱟᱹᱭᱮᱫᱟ, ᱚᱱᱟ ᱨᱮ ᱠᱞᱤᱠ ᱠᱟᱛᱮ ᱵᱚᱱ ᱪᱟᱞᱟᱜ ᱠᱟᱱᱟ ᱞᱟᱦᱟ ᱥᱮᱫ ᱟᱨ ᱟᱵᱚᱣᱟᱜ ᱥᱟᱱᱟᱢᱟᱜ ᱵᱚᱱ ᱮᱢᱟ ᱠᱚ ᱠᱟᱱᱟ ᱩᱱᱠᱩ, ᱚᱱᱟ ᱨᱮᱵᱚᱱ ᱞᱚᱜᱤᱱ ᱮᱫᱟ᱾ ᱞᱚᱜᱤᱱ ᱞᱮᱠᱷᱟᱱ ᱚᱴᱳᱢᱮᱴᱤᱠ ᱟᱢᱟᱜ ᱡᱟᱦᱟᱸᱴᱟᱜ ᱣᱮᱵᱥᱟᱭᱤᱴ ᱨᱮᱜᱮᱢ ᱞᱚᱜᱤᱱᱟ, ᱛᱚ ᱤᱢᱮᱞ ᱟᱭᱰᱤ ᱨᱮᱭᱟᱜ ᱯᱟᱥᱣᱟᱨᱰ ᱢᱟᱢ ᱰᱟᱞᱟᱣ ᱜᱮᱭᱟ᱾ ᱟᱨ ᱡᱩᱫᱤᱢ ᱤᱭᱩᱴᱤᱭᱩᱵᱟᱨ ᱠᱟᱱ ᱠᱷᱟᱡ, ᱛᱚ ᱟᱢᱟᱜ ᱚᱠᱟᱴᱟᱜ ᱟᱭᱰᱤ ᱛᱮ ᱤᱭᱩᱴᱤᱭᱩᱵ ᱮᱢ ᱪᱟᱞᱟᱣ ᱮᱫᱟ, ᱚᱱᱟ ᱤᱢᱮᱞ ᱛᱮᱜᱮ ᱟᱢ ᱢᱟᱢ ᱩᱱᱤ ᱥᱚᱸᱜᱮᱢ ᱜᱚᱞᱯᱚᱭᱟ ᱥᱮᱢ ᱜᱚᱯᱥᱚᱯᱟ, ᱚᱱᱟ ᱛᱮᱜᱮᱢ ᱞᱚᱜᱤᱱᱟ᱾ ᱛᱚ ᱩᱱ ᱡᱚᱠᱷᱮᱡ ᱜᱮ ᱟᱵᱚᱣᱟᱜ ᱯᱟᱥᱣᱟᱨᱰ ᱠᱚ ᱦᱟᱛᱟᱣ ᱮᱫᱟ᱾ ᱩᱱᱠᱩ ᱟᱵᱚᱣᱟᱜ ᱯᱟᱥᱣᱟᱨᱰ ᱦᱟᱛᱟᱣ ᱠᱟᱛᱮ ᱪᱮᱫ ᱠᱚ ᱪᱤᱠᱟᱹᱭᱟ? ᱥᱟᱱᱟᱢ ᱠᱷᱚᱱ ᱢᱟᱲᱟᱝ ᱨᱮᱫᱚ ᱩᱱᱠᱩ ᱫᱚ ᱟᱵᱚᱣᱟᱜ ᱚᱠᱟ ᱨᱤᱠᱟᱵᱷᱟᱨᱤ ᱢᱳᱵᱟᱭᱤᱞ ᱱᱚᱢᱵᱚᱨ ᱛᱟᱦᱮᱱ ᱠᱟᱱᱟ ᱤᱢᱮᱞ ᱟᱭᱰᱤ ᱥᱟᱶᱛᱮ, ᱚᱱᱟ ᱠᱚ ᱵᱚᱫᱚᱞᱟ᱾ ᱚᱱᱟ ᱵᱚᱫᱚᱞ ᱛᱟᱭᱱᱚᱢ ᱪᱮᱫ ᱠᱚ ᱪᱤᱠᱟᱹᱭᱟ? ᱟᱵᱚᱣᱟᱜ ᱯᱟᱥᱣᱟᱨᱰ ᱠᱚ ᱪᱮᱧᱡᱟ᱾ ᱟᱨ ᱡᱩᱫᱤ ᱯᱟᱥᱣᱟᱨᱰ ᱮ ᱪᱮᱧᱡᱽ ᱠᱮᱫ ᱠᱷᱟᱡ, ᱛᱚ ᱟᱢᱟᱜ ᱛᱤ ᱠᱷᱚᱡ ᱪᱮᱱᱮᱞ ᱫᱚ ᱪᱟᱞᱟᱣ ᱮᱱᱟ, ᱩᱱᱤᱭᱟᱜ ᱠᱚᱱᱴᱨᱳᱞ ᱨᱮ ᱦᱮᱡ ᱮᱱᱟ᱾ ᱛᱟᱭᱱᱚᱢ ᱛᱮ ᱪᱮᱫ ᱮᱢ ᱪᱤᱠᱟᱹᱭᱟ? ᱟᱢ ᱫᱚ ᱵᱷᱤᱰᱤᱭᱳ ᱵᱟᱢ ᱟᱯᱞᱳᱰ ᱫᱟᱲᱮᱭᱟᱜᱼᱟ᱾ ᱯᱷᱤᱨ ᱚᱱᱟ ᱱᱮᱦᱚᱨ ᱡᱚᱦᱟᱨ ᱨᱮᱭᱟᱜ ᱠᱟᱛᱷᱟ ᱡᱟᱱᱟᱢᱚᱜ ᱠᱟᱱᱟ ᱦᱟᱸᱰᱮ ᱱᱟᱰᱮ ᱠᱷᱚᱡ, ᱡᱟᱦᱟᱸᱭ ᱢᱮᱛᱟᱭᱟ ᱢᱮᱞ ᱠᱟᱹᱛᱤᱧ ᱢᱮ ᱥᱮ ᱢᱮᱛᱟᱭ ᱢᱮ ᱤᱭᱩᱴᱤᱭᱩᱵ ᱤᱱᱰᱤᱭᱟ ᱥᱮ ᱪᱮᱱᱮᱞ ᱨᱮ ᱟᱲᱟᱜ ᱛᱟᱵᱚᱱ ᱯᱮ ᱱᱚᱣᱟ ᱠᱟᱛᱷᱟ ᱡᱮ ᱡᱮᱢᱚᱱ ᱪᱮᱱᱮᱞ ᱣᱟᱯᱟᱥ ᱠᱟᱹᱛᱤᱧ, ᱚᱱᱠᱟᱱᱟᱜ ᱠᱟᱛᱷᱟ ᱵᱚᱱ ᱤᱭᱟᱹᱭᱮᱫᱟ᱾ ᱟᱨ ᱤᱱᱟᱹ ᱠᱷᱚᱡ ᱪᱷᱟᱰᱟ ᱮᱴᱟᱜ ᱩᱯᱟᱹᱭ ᱟᱵᱚ ᱴᱷᱮᱡ ᱵᱟᱝ ᱛᱟᱦᱮᱱ ᱠᱟᱱᱟ᱾ ᱛᱚ ᱟᱭᱢᱟ ᱦᱚᱲᱟᱜ ᱪᱮᱱᱮᱞ ᱫᱚ ᱧᱟᱢ ᱨᱩᱣᱟᱹᱲᱚᱜ ᱠᱟᱱᱟ ᱢᱟᱹᱦᱱᱟᱹ 6 ᱢᱟᱹᱦᱱᱟᱹ, ᱥᱟᱞ ᱵᱷᱚᱨ, 1.5 ᱥᱟᱞ ᱵᱟᱫ ᱦᱚᱸ ᱪᱮᱱᱮᱞ ᱣᱟᱯᱟᱥ ᱦᱤᱡᱩᱜ ᱠᱟᱱᱟ᱾ ᱤᱱᱟᱹ ᱦᱟᱹᱵᱤᱡ ᱛᱮ ᱟᱭᱢᱟ ᱞᱮᱴ ᱦᱚᱸ, ᱤᱱᱟᱹ ᱦᱟᱹᱵᱤᱡ ᱛᱮ ᱟᱭᱢᱟ ᱥᱚᱢᱚᱭ ᱦᱚᱸ ᱟᱵᱚᱣᱟᱜ ᱛᱤ ᱠᱷᱚᱡ ᱪᱟᱞᱟᱜ ᱠᱟᱱᱟ᱾ ᱛᱚ ᱚᱱᱠᱟᱱᱟᱜ ᱠᱷᱚᱡ ᱵᱟᱧᱪᱟᱜ ᱞᱟᱹᱜᱤᱫ ᱫᱚ ᱠᱟᱱᱟ, ᱡᱟᱦᱟᱸᱴᱟᱜ ᱣᱮᱵᱥᱟᱭᱤᱴ ᱨᱮᱜᱮ ᱵᱚᱱ ᱞᱚᱜᱤᱱ ᱫᱟ, ᱚᱱᱟ ᱢᱟᱲᱟᱝ ᱨᱮᱵᱚᱱ ᱧᱮᱞ ᱢᱟ ᱚᱱᱟ ᱫᱚ ᱥᱤᱠᱤᱭᱳᱨᱟ ᱥᱮ ᱵᱟᱝ, ᱣᱮᱵᱥᱟᱭᱤᱴ ᱥᱤᱠᱤᱭᱳᱨᱟ ᱥᱮ ᱵᱟᱝ᱾ ᱟᱨ ᱣᱮᱵᱥᱟᱭᱤᱴ ᱥᱤᱠᱤᱭᱳᱨᱟ ᱥᱮ ᱵᱟᱝ, ᱚᱱᱟ ᱵᱟᱰᱟᱭ ᱞᱟᱹᱜᱤᱫ ᱢᱤᱫᱴᱟᱝ ᱛᱟᱹᱨᱤᱠᱟᱧ ᱞᱟᱹᱭ ᱟᱯᱮᱭᱟ᱾ ᱡᱟᱦᱟᱸᱴᱟᱜ ᱣᱮᱵᱥᱟᱭᱤᱴ ᱨᱮᱜᱮ www dot ᱯᱮ ᱧᱮᱞᱟ, ᱚᱱᱟ ᱫᱚ ᱛᱟᱦᱮᱱ ᱜᱮᱭᱟ, ᱚᱱᱟ ᱠᱷᱚᱱ ᱢᱟᱲᱟᱝ ᱨᱮ ᱧᱮᱞ ᱛᱟᱵᱚᱱ ᱯᱮ HTTP, ᱭᱟᱱᱤ ᱟᱜᱟᱨ ᱡᱟᱦᱟᱸᱴᱟᱜ ᱣᱮᱵᱥᱟᱭᱤᱴ ᱨᱮ ᱮᱠᱮᱱ HTTP ᱜᱮ ᱚᱞ ᱟᱠᱟᱱᱟ, ᱛᱚ ᱵᱩᱡᱷᱟᱹᱣ ᱢᱮ HTTP ᱨᱮᱭᱟᱜ ᱢᱚᱛᱞᱚᱵ ᱠᱟᱱᱟ, HTTP ᱨᱮᱭᱟᱜ ᱢᱚᱛᱞᱚᱵ ᱠᱟᱱᱟ ᱚᱱᱟ ᱣᱮᱵᱥᱟᱭᱤᱴ ᱫᱚ ᱵᱟᱝ ᱥᱤᱠᱤᱭᱳᱨᱟ᱾ ᱛᱚ ᱚᱱᱠᱟᱱᱟᱜ ᱣᱮᱵᱥᱟᱭᱤᱴ ᱨᱮᱫᱚ ᱟᱞᱚᱯᱮ ᱞᱚᱜᱤᱱ ᱛᱟᱵᱚᱱᱟ᱾ ᱞᱚᱜᱤᱱ ᱟᱯᱮ ᱚᱠᱟ ᱞᱮᱠᱟᱱᱟᱜ ᱣᱮᱵᱥᱟᱭᱤᱴ ᱨᱮ? ᱡᱟᱦᱟᱸᱴᱟᱜ ᱣᱮᱵᱥᱟᱭᱤᱴ ᱨᱮᱜᱮ ᱯᱮ ᱪᱟᱞᱟᱜᱼᱟ, ᱞᱚᱜᱤᱱ ᱡᱩᱫᱤ ᱠᱷᱚᱡᱚᱜ ᱠᱟᱱ ᱠᱷᱟᱡ, ᱞᱚᱜᱤᱱ ᱟᱯᱮ ᱚᱠᱟ ᱞᱮᱠᱟᱱ ᱣᱮᱵᱥᱟᱭᱤᱴ ᱨᱮ, ᱚᱱᱟᱧ ᱞᱟᱹᱭ ᱟᱯᱮᱭᱟ᱾ HTTPS ᱡᱟᱦᱟᱸᱴᱟᱜ ᱣᱮᱵᱥᱟᱭᱤᱴ ᱨᱮ ᱚᱞ ᱟᱠᱟᱱᱟ, www dot ᱢᱟᱲᱟᱝ ᱨᱮ HTTPS ᱚᱞ ᱟᱠᱟᱱᱟ, ᱛᱚ ᱚᱱᱟ ᱨᱮᱭᱟᱜ ᱢᱚᱛᱞᱚᱵ ᱠᱟᱱᱟ ᱚᱱᱟ ᱫᱚ ᱥᱤᱠᱤᱭᱳᱨ ᱜᱮᱭᱟ, ᱜᱩᱜᱚᱞ ᱦᱚᱛᱮᱛᱮ ᱥᱤᱠᱤᱭᱩᱨᱤᱴᱤ ᱧᱟᱢ ᱟᱠᱟᱫᱼᱟ᱾ ᱛᱚ ᱚᱱᱠᱟᱱᱟᱜ ᱨᱮᱯᱮ ᱞᱚᱜᱤᱱ ᱫᱟᱲᱮᱭᱟᱜᱼᱟ᱾ ᱢᱮᱱᱠᱷᱟᱱ ᱤᱧ ᱫᱚ ᱡᱟᱫᱟ ᱱᱤᱭᱟᱹ ᱜᱤᱧ ᱢᱮᱛᱟ ᱯᱮᱭᱟ ᱡᱮ ᱡᱟᱦᱟᱸᱴᱟᱜ ᱤᱢᱮᱞ ᱟᱭᱰᱤ ᱛᱮ ᱤᱭᱩᱴᱤᱭᱩᱵ ᱪᱮᱱᱮᱞ ᱯᱮ ᱪᱟᱹᱞᱩ ᱟᱠᱟᱫᱟ, ᱚᱱᱟ ᱤᱢᱮᱞ ᱟᱭᱰᱤ ᱛᱮᱫᱚ ᱟᱨ ᱮᱴᱟᱜᱟᱜ ᱡᱟᱦᱟᱱᱟᱜ ᱞᱟᱹᱜᱤᱫ ᱫᱚ ᱟᱞᱚᱯᱮ ᱠᱟᱹᱢᱤ ᱛᱟᱵᱚᱱᱟ, ᱥᱮ ᱮᱴᱟᱜᱟᱜ ᱡᱟᱦᱟᱱᱟᱜ ᱨᱮ ᱞᱚᱜᱤᱱ ᱫᱚ ᱟᱞᱚᱯᱮ ᱞᱚᱜᱤᱱ ᱛᱟᱵᱚᱱᱟ, ᱟᱨ ᱮᱢ ᱦᱚᱸ ᱮᱴᱟᱜ ᱦᱚᱲ ᱟᱞᱚᱯᱮ ᱮᱢᱟ ᱠᱚᱣᱟ᱾ ᱚᱱᱟ ᱞᱟᱹᱜᱤᱫ ᱮᱴᱟᱜᱟᱜ ᱟᱯᱮ ᱤᱢᱮᱞ ᱟᱭᱰᱤ ᱯᱮ ᱵᱮᱱᱟᱣ ᱫᱟᱲᱮᱭᱟᱜᱼᱟ, ᱟᱨ ᱚᱱᱟᱛᱮ ᱡᱟᱦᱟᱸᱭ ᱥᱚᱸᱜᱮ ᱯᱮ ᱜᱚᱞᱯᱚ ᱫᱟᱲᱮᱭᱟᱜᱼᱟ ᱥᱮ ᱡᱟᱦᱟᱱᱟᱜ ᱠᱟᱹᱢᱤ ᱡᱟᱹᱨᱩᱲ ᱩᱱᱠᱩ ᱯᱮ ᱮᱢ ᱫᱟᱲᱮᱭᱟᱠᱚᱣᱟ᱾ ᱛᱚ ᱛᱮᱦᱮᱧᱟᱜ ᱠᱟᱹᱴᱤᱡ ᱢᱟᱪᱷᱟ ᱵᱷᱤᱰᱤᱭᱳ ᱱᱚᱰᱮ ᱜᱮ ᱤᱧ ᱢᱩᱪᱟᱹᱫ ᱨᱮᱭᱟᱜ ᱤᱧ ᱠᱩᱨᱩᱢᱩᱴᱩᱭᱟ, ᱟᱨ ᱢᱩᱪᱟᱹᱫ ᱨᱮ ᱱᱤᱭᱟᱹ ᱜᱤᱧ ᱱᱮᱦᱚᱨᱚᱜᱼᱟ ᱡᱮ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮ ᱠᱷᱟᱡ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱟᱨ ᱜᱚᱲᱚᱣᱟᱹᱧ ᱛᱟᱵᱚᱱ ᱯᱮ, ᱤᱧ ᱦᱚᱸ ᱥᱟᱵᱥᱠᱨᱟᱭᱵᱟᱨ ᱠᱚ ᱥᱮ ᱵᱷᱤᱭᱩᱥ ᱨᱮᱭᱟᱜ ᱤᱧ ᱦᱚᱸ ᱡᱟᱹᱨᱩᱲ ᱢᱮᱱᱟᱜᱼᱟ᱾ ᱟᱨ ᱤᱭᱩᱴᱤᱭᱩᱵᱽ ᱨᱮ ᱤᱧ ᱟᱭᱢᱟ ᱫᱤᱱ ᱫᱚ ᱵᱟᱹᱧ ᱦᱩᱭ ᱠᱟᱱᱟ, ᱢᱮᱱᱠᱷᱟᱱ ᱥᱟᱞ ᱵᱷᱚᱨ ᱠᱷᱚᱱ ᱵᱟᱹᱲᱛᱤᱧ ᱦᱩᱭᱩᱜ ᱠᱟᱱᱟ᱾ ᱟᱨ ᱡᱟᱫᱟ ᱯᱨᱳᱜᱨᱮᱥ ᱫᱚ ᱵᱟᱹᱧ ᱯᱨᱳᱜᱨᱮᱥ ᱠᱟᱫᱟ, ᱮᱱᱦᱚᱸᱧ ᱟᱥᱚᱜ ᱠᱟᱱᱟ ᱡᱮ ᱟᱯᱮ ᱠᱚᱣᱟᱜ ᱜᱚᱲᱚ ᱛᱮ ᱟᱨᱦᱚᱸ ᱡᱟᱫᱟᱧ ᱯᱨᱳᱜᱨᱮᱥ ᱛᱟᱵᱚᱱᱟ᱾ ᱛᱚ ᱛᱤᱦᱤᱧ ᱫᱚ ᱤᱱᱟᱹᱜ ᱠᱷᱟᱡ ᱜᱮ, ᱡᱚᱦᱟᱨ᱾